ᱡᱚᱦᱟᱨ ᱥᱟᱱᱟᱢ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭᱟᱹᱧ ᱥᱟᱱᱟᱢ ᱠᱚᱜᱮ ᱵᱮᱥ ᱨᱮ, ᱵᱩᱜᱤ ᱨᱮ ᱟᱨ ᱵᱤᱱᱫᱟᱥ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱟᱵᱚ ᱢᱤᱫ ᱠᱚᱢᱮᱱᱴ ᱨᱤᱯᱞᱟᱭ ᱵᱷᱤᱰᱤᱭᱳ ᱠᱟᱱ ᱛᱟᱵᱚᱱᱟ᱾ ᱛᱚ ᱢᱤᱫ ᱜᱚᱢᱠᱮ ᱟᱵᱚᱭ ᱠᱚᱢᱮᱱᱴ ᱟᱠᱟᱫ ᱛᱟᱵᱚᱱᱟᱭ᱾ ᱛᱚ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱟᱵᱚ ᱥᱠᱨᱤᱱ ᱥᱟᱭᱤᱰ ᱨᱮ᱾ ᱛᱚ ᱩᱱᱤ ᱜᱚᱢᱠᱮ ᱫᱚ ᱦᱩᱭᱩᱜ ᱠᱟᱱᱟᱭ ᱦᱚᱯᱚᱱ ᱮᱰᱤᱴᱥ᱾ ᱛᱚ ᱜᱟᱛᱮ ᱠᱚ, ᱟᱯᱮ ᱥᱟᱭᱤᱰ ᱨᱮᱯᱮ ᱧᱮᱞ ᱫᱟᱲᱮᱭᱟᱜ ᱠᱟᱱ ᱛᱟᱵᱚᱱᱟ᱾ ᱛᱚ ᱩᱱᱤ ᱜᱚᱢᱠᱮ ᱠᱚᱢᱮᱱᱴ ᱟᱠᱟᱫ ᱛᱟᱵᱚᱱᱟᱭ ᱡᱮ, ᱜᱚᱢᱠᱮ, ᱠᱟᱹᱦᱱᱤ ᱵᱟᱝᱞᱟ ᱛᱮ ᱚᱞ ᱞᱮᱠᱷᱟᱱ ᱠᱚ ᱯᱚᱨ ᱡᱟᱦᱟᱸ ᱟᱵᱚ ᱟ ᱜᱮᱞᱮ ᱴᱩᱰᱟᱹᱜ ᱮᱱ ᱜᱮᱞᱮ ᱴᱩᱰᱟᱹᱜ ᱵᱚᱱ ᱮᱢᱟ, ᱚᱱᱟ ᱪᱤᱠᱟᱹ ᱞᱮᱠᱟᱛᱮ ᱴᱟᱭᱯᱤᱝ ᱜᱟᱱᱚᱜᱼᱟ, ᱚᱱᱟ ᱵᱟᱨᱮᱛᱮ ᱢᱤᱫ ᱵᱷᱤᱰᱤᱭᱳ ᱵᱮᱱᱟᱣ ᱵᱤᱱ ᱯᱞᱤᱡᱽ᱾ ᱡᱚᱦᱟᱨ ᱡᱚᱦᱟᱨ᱾ ᱛᱚ ᱜᱟᱛᱮ ᱠᱚ, ᱱᱩᱠᱤᱱ ᱜᱚᱢᱠᱮᱭᱟᱜ ᱢᱮᱱ ᱫᱚ ᱟᱵᱚ ᱜᱮᱞᱮ ᱴᱩᱰᱟᱹᱜ ᱵᱟᱝᱞᱟ ᱛᱮᱵᱚᱱ ᱴᱟᱭᱤᱯ ᱞᱮᱠᱷᱟᱱ ᱠᱤ ᱜᱮᱞᱮ ᱴᱩᱰᱟᱹᱜ ᱨᱟᱦᱟ ᱟᱲᱟᱝ ᱟᱵᱚ ᱵᱟᱝᱞᱟ ᱛᱮᱵᱚᱱ ᱴᱟᱭᱤᱯ ᱞᱮᱠᱷᱟᱱ ᱪᱮᱫ ᱞᱮᱠᱟ ᱵᱚᱱ ᱴᱟᱭᱤᱯᱟ᱾ ᱛᱚ ᱜᱟᱛᱮ ᱠᱚ, ᱵᱷᱤᱰᱤᱭᱳ ᱟᱹᱰᱤ ᱤᱱᱴᱟᱨᱮᱥᱴᱤᱝ ᱟᱨ ᱤᱭᱩᱡᱽᱯᱷᱩᱞ ᱦᱩᱭ ᱞᱟᱹᱜᱤᱫ ᱠᱟᱱᱟ᱾ ᱛᱚ ᱚᱱᱟ ᱫᱟᱨᱟᱭ ᱛᱮ ᱤᱧ ᱱᱮᱦᱚᱨ, ᱡᱟᱦᱟᱸᱭ ᱠᱚ ᱱᱚᱣᱟ ᱪᱮᱱᱮᱞ ᱱᱟᱣᱟ ᱯᱮ ᱦᱮᱡ ᱟᱠᱟᱱ ᱛᱟᱵᱚᱱᱟ, ᱛᱚ ᱯᱞᱤᱡᱽ ᱥᱮᱭᱟᱨ ᱥᱟᱵᱥᱠᱨᱟᱭᱤᱵ ᱛᱟᱵᱚᱱ ᱯᱮ ᱟᱨ ᱱᱚᱣᱟ ᱪᱮᱱᱮᱞ ᱥᱟᱯᱳᱨᱴ ᱛᱟᱵᱚᱱ ᱯᱮ᱾ ᱟᱨ ᱜᱟᱛᱮ ᱠᱚ ᱥᱟᱶᱛᱮ ᱥᱟᱭᱤᱰ ᱨᱮᱱᱟᱜ ᱵᱮᱞ ᱟᱭᱠᱚᱱ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱛᱟᱵᱚᱱ ᱯᱮ᱾ ᱮᱱᱠᱷᱟᱱ ᱜᱟᱛᱮ ᱠᱚ, ᱡᱟᱦᱟᱸ ᱜᱮ ᱱᱟᱣᱟ ᱱᱟᱣᱟ ᱵᱷᱤᱰᱤᱭᱳ ᱱᱚᱣᱟ ᱪᱮᱱᱮᱞ ᱨᱮ ᱟᱯᱞᱳᱰᱚᱜᱼᱟ, ᱛᱚ ᱟᱯᱮ ᱱᱳᱴᱤᱯᱷᱤᱠᱮᱥᱚᱱ ᱥᱮᱴᱮᱨ ᱟᱯᱮᱭᱟ ᱟᱨ ᱯᱩᱭᱞᱩ ᱨᱮᱯᱮ ᱧᱮᱞ ᱫᱟᱲᱮᱭᱟᱜ ᱛᱟᱵᱚᱱᱟ ᱟᱨ ᱵᱟᱲᱟᱭ ᱫᱟᱲᱮᱭᱟᱜ ᱛᱟᱵᱚᱱᱟ ᱯᱮ᱾ ᱛᱚ ᱜᱟᱛᱮ ᱠᱚ, ᱚᱠᱛᱚ ᱵᱟᱝ ᱵᱚᱞᱚ ᱦᱚᱪᱚ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱚᱱᱟ ᱞᱟᱹᱜᱤᱫ ᱛᱮ ᱜᱟᱛᱮ ᱠᱚ, ᱟᱵᱚ ᱯᱩᱭᱞᱩ ᱠᱤᱵᱳᱨᱰ ᱳᱯᱮᱱ ᱦᱩᱭᱩᱜ ᱛᱟᱵᱚᱱᱟ, ᱮᱠ ᱢᱮᱥᱮᱡᱽ ᱨᱮ ᱵᱟᱝᱠᱷᱟᱱ ᱦᱳᱣᱟᱴᱥᱮᱯ ᱨᱮ, ᱟᱵᱚ ᱡᱟᱦᱟᱸ ᱨᱮᱜᱮ ᱠᱤᱵᱳᱨᱰ ᱳᱯᱮᱱ ᱦᱩᱭᱩᱜ ᱛᱟᱵᱚᱱᱟ᱾ ᱛᱚ ᱠᱤᱵᱳᱨᱰ ᱳᱯᱮᱱ ᱟᱵᱚᱱ, ᱤᱱᱟᱹ ᱛᱟᱭᱚᱢ ᱜᱟᱛᱮ ᱠᱚ, ᱟᱯᱮ ᱱᱚᱣᱟ ᱥᱟᱭᱤᱰ ᱨᱮᱯᱮ ᱧᱮᱞ ᱫᱟᱲᱮᱭᱟᱜ ᱠᱟᱱ ᱛᱟᱵᱚᱱᱟ, ᱡᱟᱦᱟᱸ ᱪᱤᱠᱤᱛᱮ ᱚᱞ ᱟᱠᱟᱱ, ᱯᱩᱭᱞᱩ ᱧᱮᱞᱮᱫᱼᱟ ᱯᱮ ᱜᱟᱛᱮ ᱠᱚ, ᱟᱸᱴ, ᱫᱚᱥᱟᱨᱟᱜ ᱦᱩᱭᱩᱜ ᱠᱟᱱᱟ ᱟᱹᱲ, ᱛᱮᱥᱟᱨᱟᱜ ᱦᱩᱭᱩᱜ ᱠᱟᱱᱟ ᱴᱟᱺᱰᱤ, ᱟᱨ ᱯᱩᱱᱟᱜ ᱦᱩᱭᱩᱜ ᱠᱟᱱᱟ ᱫᱟᱜ᱾ ᱛᱚ ᱜᱟᱛᱮ ᱠᱚ, ᱱᱤᱜ ᱱᱤᱭᱟᱹ ᱠᱚ ᱟᱵᱚ ᱵᱟᱝᱞᱟᱛᱮ ᱴᱟᱭᱯᱤᱝ ᱱᱟᱥᱮᱱᱟᱜ ᱮᱴᱠᱮᱴᱚᱬᱮ ᱵᱩᱡᱷᱟᱹᱣ ᱟᱵᱚᱱ᱾ ᱚᱱᱟ ᱫᱟᱨᱟᱭ ᱛᱮ ᱜᱟᱛᱮ ᱠᱚ, ᱛᱚ ᱛᱮᱦᱮᱧ ᱫᱚ ᱱᱚᱣᱟ ᱯᱩᱱᱭᱟ ᱵᱤᱥᱚᱭ ᱨᱮᱵᱚᱱ ᱪᱚᱨᱪᱟᱭᱟ᱾ ᱛᱚ ᱜᱟᱛᱮ ᱠᱚ, ᱛᱚ ᱮᱛᱚᱦᱚᱵ ᱵᱚᱱ ᱯᱩᱭᱞᱩ ᱟᱸᱴ ᱨᱮ᱾ ᱛᱚ ᱟᱸᱴ ᱜᱟᱛᱮ ᱠᱚ, ᱟᱵᱚ ᱵᱟᱝᱞᱟ ᱛᱮᱵᱚᱱ ᱴᱟᱭᱤᱯᱟ, ᱢᱮᱱᱠᱷᱟᱱ ᱜᱟᱛᱮ ᱠᱚ, ᱯᱩᱭᱞᱩ ᱟ ᱵᱚᱱ ᱚᱞᱟ, ᱤᱱᱟᱹ ᱛᱟᱭᱚᱢ ᱟ ᱪᱮᱛᱟᱱ ᱨᱮ ᱪᱚᱱᱫᱨᱚ ᱵᱤᱸᱫᱩ ᱵᱚᱱ ᱮᱢᱟᱜᱼᱟ᱾ ᱤᱱᱟᱹ ᱛᱟᱭᱚᱢ ᱜᱟᱛᱮ ᱠᱚ, ᱟᱵᱚ ᱴᱚ ᱵᱚᱱ ᱚᱞ ᱞᱮᱠᱷᱟᱱ ᱜᱟᱛᱮ ᱠᱚ, ᱟᱵᱚ ᱫᱚ ᱡᱟᱦᱟᱸ ᱜᱟᱛᱮ ᱠᱚ ᱟᱵᱚᱣᱟᱜ ᱢᱩ ᱴᱩᱰᱟᱹᱜ ᱨᱮᱱᱟᱜ ᱟᱲᱟᱝ ᱮ ᱟᱹᱜᱩᱭ ᱛᱟᱵᱚᱱᱟᱭ᱾ ᱛᱚ ᱱᱤᱭᱟᱹ ᱛᱟᱭᱚᱢ ᱜᱟᱛᱮ ᱠᱚ ᱦᱤᱡᱩᱜ ᱟᱵᱚᱱ ᱫᱚᱥᱟᱨᱟᱜ ᱛᱮ, ᱡᱟᱦᱟᱸ ᱫᱚ ᱜᱮᱞᱮ ᱴᱩᱰᱟᱹᱜ᱾ ᱛᱚ ᱞᱟᱛᱟᱨ ᱯᱮ ᱧᱮᱞ ᱫᱟᱲᱮᱭᱟᱜ ᱠᱟᱱᱟ ᱜᱟᱛᱮ ᱠᱚ, ᱫᱚᱥᱟᱨᱟᱜ ᱡᱟᱦᱟᱸ ᱫᱚ ᱪᱤᱠᱤᱛᱮ ᱚᱞ ᱢᱮᱱᱟᱜ ᱟᱠᱟᱫᱟ ᱟᱹᱲ᱾ ᱛᱚ ᱡᱟᱦᱟᱸ ᱫᱚ ᱟᱵᱚ ᱜᱮᱞᱮ ᱴᱩᱰᱟᱹᱜ ᱵᱚᱱ ᱮᱢᱟᱜ ᱠᱟᱱᱛᱮ ᱜᱟᱛᱮ ᱠᱚ, ᱟᱵᱚ ᱫᱚ ᱚ ᱨᱮᱱᱟᱜ ᱚᱫᱷᱮ ᱩᱪᱪᱟᱨᱚᱱ, ᱡᱟᱦᱟᱸ ᱫᱚ ᱵᱟᱝᱞᱟ ᱛᱮ ᱳ ᱠᱟᱱ ᱛᱟᱵᱚᱱᱟ, ᱛᱚ ᱪᱤᱠᱤ ᱛᱮᱫᱚ ᱚ ᱨᱮᱱᱟᱜ ᱚᱫᱷᱮ ᱵᱚᱱ ᱩᱪᱪᱟᱨᱚᱱᱮᱜᱼᱟ᱾ ᱛᱚ ᱚᱱᱟ ᱞᱟᱹᱜᱤᱫ ᱛᱮ ᱜᱟᱛᱮ ᱠᱚ, ᱟᱵᱚ ᱵᱟᱝᱞᱟ ᱛᱮ ᱴᱟᱭᱯᱤᱝ ᱦᱩᱭᱩᱜ ᱠᱷᱟᱱ ᱫᱚ ᱜᱟᱛᱮ ᱠᱚ, ᱥᱚᱪᱚᱨᱟᱪᱚᱨ ᱟᱵᱚ ᱫᱚ ᱳ ᱨᱮᱱᱟᱜ ᱚᱫᱷᱮ ᱵᱚᱱ ᱦᱟᱛᱟᱣᱟ᱾ ᱛᱚ ᱚᱱᱠᱟ ᱠᱟᱛᱮ ᱜᱟᱛᱮ ᱠᱚ, ᱟᱵᱚ ᱫᱚ ᱜᱮᱞᱮ ᱴᱩᱰᱟᱹᱜ ᱨᱮᱱᱟᱜ ᱴᱟᱭᱯᱤᱝ ᱵᱟᱝᱞᱟ ᱛᱮᱵᱚᱱ ᱴᱟᱭᱤᱯᱟ᱾ ᱛᱚ ᱚᱱᱟ ᱞᱟᱹᱜᱤᱫ ᱛᱮ ᱜᱟᱛᱮ ᱠᱚ, ᱛᱚ ᱧᱮᱞ ᱫᱟᱲᱮᱭᱟᱜ ᱠᱟᱱ ᱛᱟᱵᱚᱱᱟ ᱯᱮ ᱜᱟᱛᱮ ᱠᱚ, ᱛᱚ ᱟᱵᱚ ᱟᱹᱲ ᱡᱚᱠᱷᱚᱱ ᱵᱚᱱ ᱴᱟᱭᱤᱯᱟ ᱵᱟᱝᱞᱟ ᱛᱮ, ᱛᱚ ᱚᱱᱟ ᱞᱟᱹᱜᱤᱫ ᱛᱮ ᱚ ᱵᱚᱱ ᱚᱞᱟ᱾ ᱤᱱᱟᱹ ᱛᱟᱭᱚᱢ ᱜᱟᱛᱮ ᱠᱚ, ᱳᱠᱟᱨ ᱡᱟᱦᱟᱸ ᱢᱮᱱᱟᱜ ᱛᱟᱵᱚᱱᱟ, ᱚᱱᱟ ᱨᱮ ᱞᱚᱝ ᱯᱨᱮᱥ ᱵᱚᱱ ᱮᱢᱟ᱾ ᱤᱱᱟᱹ ᱛᱟᱭᱚᱢ ᱳ ᱨᱮᱱᱟᱜ ᱡᱚᱡᱚᱢ ᱫᱷᱟᱨᱮ ᱢᱤᱫᱴᱟᱝ ᱚᱫᱷᱮ ᱚᱯᱥᱮᱱ ᱦᱤᱡᱩᱜ ᱠᱟᱱ ᱛᱟᱵᱚᱱᱟ, ᱛᱚ ᱚᱱᱟ ᱵᱚᱱ ᱮᱢᱟ᱾ ᱤᱱᱟᱹ ᱛᱟᱭᱚᱢ ᱜᱟᱛᱮ ᱠᱚ, ᱟᱵᱚ ᱚᱲ ᱦᱚᱸᱵᱚᱱ ᱴᱟᱭᱤᱯ ᱞᱮᱠᱷᱟᱱ ᱜᱮ ᱟᱵᱚ ᱫᱚ ᱟᱹᱲ ᱦᱤᱡᱩᱜ ᱛᱟᱵᱚᱱᱟ᱾ ᱱᱚᱝᱠᱟ ᱴᱟᱭᱤᱯ ᱠᱟᱛᱮ ᱜᱟᱛᱮ ᱠᱚ, ᱟᱵᱚ ᱫᱚ ᱵᱟᱝᱞᱟ ᱛᱮ ᱟᱹᱲ ᱵᱚᱱ ᱩᱪᱪᱟᱨᱚᱱ ᱫᱟᱲᱮᱭᱟᱜᱼᱟ᱾ ᱛᱚ ᱱᱚᱣᱟ ᱫᱚ ᱟᱹᱰᱤ ᱠᱨᱤᱴᱤᱠᱮᱞ ᱟᱨ ᱢᱩᱥᱠᱤᱞ ᱧᱚᱜ ᱜᱮᱭᱟ᱾ ᱛᱚ ᱱᱚᱝᱠᱟ ᱠᱟᱛᱮ ᱜᱟᱛᱮ ᱠᱚ, ᱟᱵᱚ ᱥᱚᱪᱚᱨᱟᱪᱚᱨ ᱜᱮᱞᱮ ᱴᱩᱰᱟᱹᱜ ᱨᱮᱱᱟᱜ ᱨᱟᱦᱟ ᱟᱲᱟᱝ ᱵᱚᱱ ᱟᱹᱜᱩ ᱫᱟᱲᱮᱭᱟᱜᱼᱟ ᱵᱟᱝᱞᱟ ᱛᱮ ᱴᱟᱭᱯᱤᱝ ᱠᱟᱛᱮᱫ᱾ ᱛᱚ ᱱᱤᱛᱚᱜ ᱵᱚᱱ ᱦᱤᱡᱩᱜᱼᱟ ᱜᱟᱛᱮ ᱠᱚ, ᱟᱵᱚ ᱛᱮᱥᱟᱨᱟᱜ ᱛᱮ, ᱡᱟᱦᱟᱸ ᱫᱚ ᱠᱟᱱ ᱛᱟᱵᱚᱱᱟ ᱴᱟᱺᱰᱤ᱾ ᱛᱚ ᱱᱚᱣᱟ ᱴᱟᱺᱰᱤ ᱨᱮᱫᱚ ᱜᱟᱛᱮ ᱠᱚ, ᱢᱩ ᱴᱩᱰᱟᱹᱜ ᱜᱮᱞᱮ ᱴᱩᱰᱟᱹᱜ ᱥᱟᱶᱛᱮ ᱞᱟᱜᱟᱜ ᱠᱟᱱᱟ᱾ ᱛᱚ ᱱᱚᱣᱟ ᱞᱟᱹᱜᱤᱫ ᱛᱮᱫᱚ ᱜᱟᱛᱮ ᱠᱚ, ᱟᱵᱚ ᱱᱚᱝᱠᱟ ᱟᱵᱚ ᱢᱩ ᱴᱩᱰᱟᱹᱜ ᱜᱮᱞᱮ ᱴᱩᱰᱟᱹᱜ ᱥᱟᱶᱛᱮ ᱴᱟᱭᱯᱤᱝ ᱠᱟᱛᱮ ᱡᱩᱫᱤ ᱟᱵᱚ ᱵᱟᱝᱞᱟ ᱛᱮᱵᱚ ᱴᱟᱭᱤᱯᱟ, ᱛᱚ ᱛᱟᱦᱚᱞᱮ ᱜᱟᱛᱮ ᱠᱚ, ᱱᱚᱰᱮ ᱟᱵᱚ ᱴᱚ ᱚᱞ ᱦᱩᱭᱩᱜ ᱛᱟᱵᱚᱱᱟ᱾ ᱴᱚ ᱚᱞ ᱛᱟᱭᱚᱢ ᱜᱟᱛᱮ ᱠᱚ, ᱟᱵᱚ ᱳᱠᱟᱨ ᱨᱮᱱᱟᱜ ᱚᱱᱟ ᱚᱫᱷᱮ ᱵᱚᱱ ᱦᱟᱛᱟᱣᱟ᱾ ᱚᱫᱷᱮ ᱦᱟᱛᱟᱣ ᱛᱟᱭᱚᱢ ᱜᱟᱛᱮ ᱠᱚ, ᱟᱵᱚ ᱪᱚᱱᱫᱨᱚ ᱵᱤᱸᱫᱩ ᱵᱚᱱ ᱮᱢᱟ᱾ ᱪᱚᱱᱫᱨᱚ ᱵᱤᱸᱫᱩ ᱮᱢ ᱛᱟᱭᱚᱢ ᱜᱟᱛᱮ ᱠᱚ, ᱟᱵᱚ ᱰᱚ ᱵᱚᱱ ᱚᱞᱟ, ᱰᱚ ᱵᱚᱱ ᱴᱟᱭᱤᱯᱟ᱾ ᱰᱚ ᱴᱟᱭᱤᱯ ᱛᱟᱭᱚᱢ ᱜᱟᱛᱮ ᱠᱚ, ᱟᱵᱚ ᱦᱚᱨᱥᱚᱭᱠᱟᱨ ᱵᱚᱱ ᱮᱢᱟᱜᱼᱟ᱾ ᱱᱚᱣᱟ ᱫᱚ ᱜᱟᱛᱮ ᱠᱚ, ᱟᱵᱚ ᱴᱟᱺᱰᱤ ᱨᱮᱱᱟᱜ ᱚᱨᱤᱡᱤᱱᱟᱞ ᱴᱟᱭᱯᱤᱝ, ᱡᱟᱦᱟᱸ ᱫᱚ ᱴᱟᱺᱰᱤ ᱩᱪᱪᱟᱨᱚᱱ ᱫᱚ ᱱᱚᱝᱠᱟ ᱠᱟᱛᱮ ᱟᱵᱚ ᱵᱚ ᱩᱪᱪᱟᱨᱚᱱ ᱫᱟᱲᱮᱭᱟᱜᱼᱟ, ᱱᱚᱝᱠᱟ ᱴᱟᱭᱤᱯ ᱠᱟᱛᱮ᱾ ᱤᱱᱟᱹ ᱪᱷᱟᱲᱟ ᱜᱟᱛᱮ ᱠᱚ, ᱥᱚᱪᱚᱨᱟᱪᱚᱨ ᱟᱵᱚ ᱫᱚ ᱴᱚᱭ ᱪᱚᱱᱫᱨᱚ ᱵᱤᱸᱫᱩ ᱟᱠᱟᱨ ᱰᱚᱭᱚᱨ ᱥᱤ ᱦᱚᱸᱵᱚᱱ ᱵᱮᱵᱚᱦᱟᱨ ᱫᱟᱲᱮᱭᱟᱜᱼᱟ ᱵᱟ ᱴᱟᱭᱤᱯ ᱫᱟᱲᱮᱭᱟᱜᱼᱟ ᱵᱚᱱ᱾ ᱛᱚ ᱱᱤᱛᱚᱜ ᱵᱚᱱ ᱦᱤᱡᱩᱜᱼᱟ ᱜᱟᱛᱮ ᱠᱚ, ᱱᱤᱭᱟᱹ ᱛᱟᱭᱚᱢ ᱟᱵᱚ ᱦᱤᱡᱩᱜ ᱟᱵᱚᱱ ᱫᱟᱜ ᱛᱮ᱾ ᱛᱚ ᱫᱟᱜ ᱜᱟᱛᱮ ᱠᱚ, ᱞᱟᱛᱟᱨ ᱨᱮᱯᱮ ᱧᱮᱞ ᱫᱟᱲᱮᱭᱟᱜ ᱠᱟᱱ ᱛᱟᱵᱚᱱᱟ, ᱫᱟᱜ ᱫᱚ ᱜᱟᱛᱮ ᱠᱚ ᱟᱵᱚ ᱩᱫ ᱟ ᱚᱜᱽ ᱚᱞ ᱞᱮᱠᱷᱟᱱ ᱵᱚᱱ ᱜᱟᱛᱮ ᱠᱚ ᱟᱵᱚ ᱪᱤᱠᱤᱛᱮ ᱩᱪᱪᱟᱨᱚᱱ ᱫᱚ ᱫᱟᱜ ᱦᱤᱡᱩᱜ ᱛᱟᱵᱚᱱᱟ᱾ ᱢᱮᱱᱠᱷᱟᱱ ᱜᱟᱛᱮ ᱠᱚ ᱟᱵᱚ ᱱᱚᱣᱟ ᱵᱟᱝᱞᱟ ᱛᱮ ᱡᱚᱠᱷᱚᱱ ᱵᱚᱱ ᱴᱟᱭᱤᱯᱟ, ᱛᱚ ᱚᱱᱟ ᱞᱟᱹᱜᱤᱫ ᱛᱮ ᱜᱟᱛᱮ ᱠᱚ ᱟᱵᱚ ᱫᱚ ᱫᱚ ᱟᱠᱟᱨ ᱵᱤᱥᱚᱨᱜᱚ ᱴᱟᱭᱤᱯ ᱦᱩᱭᱩᱜ ᱛᱟᱵᱚᱱᱟ᱾ ᱮᱸᱰᱮᱱᱟ ᱜᱟᱛᱮ ᱠᱚ ᱟᱵᱚ ᱫᱚ ᱫᱟᱜ ᱫᱚ ᱩᱪᱪᱟᱨᱚᱱ ᱦᱤᱡᱩᱜ ᱛᱟᱵᱚᱱᱟ ᱵᱟᱝᱞᱟ ᱛᱮᱫᱚ᱾ ᱛᱚ ᱜᱟᱛᱮ ᱠᱚ ᱧᱮᱞ ᱠᱮᱫ ᱛᱟᱵᱚᱱᱟᱯᱮ, ᱵᱟᱲᱟᱭ ᱠᱮᱫ ᱛᱟᱵᱚᱱᱟᱯᱮ᱾ ᱛᱚ ᱜᱟᱛᱮ ᱠᱚ ᱱᱚᱣᱟ ᱵᱷᱤᱰᱤᱭᱳ ᱡᱩᱫᱤ ᱱᱟᱥᱮᱱᱟᱜ ᱤᱭᱩᱡᱽᱯᱷᱩᱞ ᱵᱩᱡᱷᱟᱹᱣ ᱛᱟᱵᱚᱱᱟᱯᱮ, ᱛᱚ ᱜᱟᱛᱮ ᱠᱚ ᱢᱤᱫᱴᱟᱝ ᱞᱟᱭᱤᱠ ᱠᱟᱜ ᱛᱟᱵᱚᱱ ᱯᱮ ᱟᱨ ᱟᱭᱢᱟ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨ ᱱᱚᱝᱠᱟᱱᱟᱜ ᱤᱱᱴᱟᱨᱮᱥᱴᱤᱝ ᱟᱨ ᱤᱭᱩᱡᱽᱯᱷᱩᱞ ᱵᱷᱤᱰᱤᱭᱳ ᱧᱟᱢ ᱞᱟᱹᱜᱤᱫ ᱛᱮ ᱜᱟᱛᱮ ᱠᱚ ᱱᱚᱣᱟ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱛᱚ ᱫᱚᱦᱲᱟ ᱵᱚᱱ ᱧᱮᱯᱮᱞᱟ ᱟᱨ ᱢᱤᱫᱴᱟᱝ ᱱᱚᱝᱠᱟᱱᱟᱜ ᱵᱷᱤᱰᱤᱭᱳ ᱨᱮ᱾ ᱢᱟ ᱮᱱᱠᱷᱟᱱ ᱜᱟᱛᱮ ᱠᱚ ᱡᱚᱦᱟᱨ᱾